ᱧᱟᱢ ᱞᱟᱹᱜᱤᱫ ᱛᱮ᱾ ᱦᱳᱭ, ᱤᱧ ᱜᱮ ᱟᱡ ᱵᱤᱪᱟᱹᱨ ᱮᱢᱟᱭᱟ᱾ ᱟᱡᱟᱜ ᱵᱤᱪᱟᱹᱨ ᱫᱚ ᱦᱩᱭᱩᱜ ᱠᱟᱱᱟ᱾ ᱱᱩᱭ ᱱᱤᱨᱞᱟᱹᱡᱽᱣᱟᱹ ᱤᱧᱟᱹᱜ ᱚᱲᱟᱜ ᱵᱟᱭ ᱛᱟᱦᱮᱸ ᱫᱟᱲᱮᱭᱟᱜᱼᱟ᱾ ᱱᱚᱝᱠᱟ ᱦᱚᱲ ᱛᱟᱲᱟᱢ ᱨᱮ ᱦᱚᱲ ᱞᱟᱹᱜᱤᱫ ᱱᱩᱭ ᱫᱟᱥᱢᱟᱛᱩᱞ ᱨᱮ ᱴᱷᱟᱶ ᱜᱮ ᱵᱟᱹᱱᱩᱜᱼᱟ᱾ ᱵᱟᱵᱟ, ᱚᱠᱚᱭ ᱫᱚᱠᱚ ᱮᱢᱟᱭ ᱠᱟᱱᱟ? ᱟᱢ ᱤᱧᱟᱹᱜ ᱨᱟᱡᱽ ᱛᱮᱢ ᱛᱟᱞᱚᱢ ᱯᱟᱨᱚᱢ ᱟᱠᱟᱫ᱾ ᱟᱯᱮ ᱯᱮ ᱦᱚᱲ ᱤᱧᱟᱹᱜ ᱫᱷᱚᱨᱚᱢ ᱜᱟᱲ ᱯᱮ ᱫᱚᱱ ᱯᱟᱨᱚᱢ ᱟᱠᱟᱫ᱾ ᱟᱯᱮ ᱫᱚ ᱥᱟᱦᱟ ᱦᱚᱪᱚᱜ ᱯᱮ᱾ ᱤᱧᱟᱹᱜ ᱢᱮᱱ ᱪᱚᱣᱟ ᱠᱷᱚᱱ ᱥᱟᱦᱟ ᱦᱚᱪᱚᱜ ᱯᱮ᱾ ᱥᱟᱦᱟ ᱦᱚᱪᱚᱜ ᱯᱮ᱾ ᱴᱷᱤᱠ ᱢᱮᱱᱟᱜᱼᱟ᱾ ᱟᱢ ᱦᱚᱯᱚᱱᱟᱜ ᱜᱩᱱ ᱪᱮᱫ ᱠᱟᱛᱷᱟ ᱞᱟᱹᱭ ᱞᱟᱹᱜᱤᱫ ᱛᱮᱜᱮᱧ ᱦᱮᱡ ᱞᱮᱱ ᱛᱟᱦᱮᱱᱟ ᱵᱟᱵᱟ᱾ ᱡᱚᱛᱚ ᱠᱟᱛᱷᱟ ᱟᱸᱡᱚᱢ ᱠᱟᱛᱮ ᱟᱢ ᱦᱚᱯᱚᱱᱮ ᱥᱟᱱᱛᱚ ᱞᱮᱱᱟ᱾ ᱟᱨ ᱤᱧ ᱫᱚ ᱢᱤᱫᱴᱟᱝ ᱵᱤᱡᱽᱞᱤ ᱵᱟᱵᱟ ᱨᱤᱧ ᱥᱟᱡᱟᱣᱮᱱᱟ᱾ ᱴᱷᱤᱠ ᱢᱮᱱᱟᱜᱼᱟ ᱵᱟᱵᱟ, ᱤᱧ ᱫᱚ ᱥᱟᱱᱟᱢ ᱦᱚᱲ ᱵᱟᱹᱲᱤᱡ ᱵᱟᱹᱲᱤᱡ ᱯᱮ᱾ ᱮᱱᱛᱮ ᱨᱮᱦᱚᱸ ᱢᱤᱫᱴᱟᱝ ᱠᱟᱛᱷᱟᱧ ᱞᱟᱹᱭ ᱫᱚᱦᱚᱭ ᱠᱟᱱᱟ ᱵᱟᱵᱟ᱾ ᱡᱟᱦᱟᱸ ᱛᱤᱥ ᱦᱚᱸ ᱜᱤᱫᱤ ᱯᱮ ᱢᱮᱫ ᱡᱟᱹᱯᱤᱫ ᱠᱟᱛᱮ ᱟᱞᱚᱢ ᱯᱟᱹᱛᱭᱟᱹᱣᱟᱭᱟ᱾ ᱥᱚᱱᱛᱚᱨᱮᱢ ᱛᱟᱦᱮᱱᱟ᱾ ᱪᱟᱞᱟᱣ ᱦᱚᱪᱚ ᱢᱮ ᱟᱢ ᱫᱚ᱾ ᱤᱧᱟᱹᱜ ᱢᱮᱫ ᱥᱟᱢᱟᱝ ᱠᱷᱚᱱ ᱥᱟᱦᱟ ᱦᱚᱪᱚ ᱢᱮ᱾ ᱥᱟᱦᱟ ᱦᱚᱪᱚ ᱢᱮ᱾ ᱫᱟᱫᱟ, ᱤᱧ ᱚᱲᱟᱜ ᱠᱷᱚᱱ ᱚᱰᱚᱠ ᱪᱟᱞᱟᱜ ᱠᱟᱱᱟ᱾ ᱛᱚᱵᱮ ᱢᱤᱫ ᱫᱷᱟᱣ ᱵᱟᱵᱟ ᱟᱢᱟᱜ ᱢᱚᱪᱟ ᱛᱮ ᱢᱮᱛᱟᱭ ᱢᱮ, ᱤᱧ ᱫᱚ ᱵᱟᱹᱲᱤᱡ ᱪᱩᱲᱤ ᱠᱩᱲᱤ ᱜᱤᱫᱽᱨᱟᱹ ᱫᱚᱧ ᱵᱟᱝ ᱠᱟᱱᱟ ᱢᱮᱱᱛᱮ᱾ ᱫᱷᱟᱹᱱᱤ! ᱵᱟᱵᱟ ᱟᱢᱟᱜ ᱠᱟᱛᱷᱟ ᱠᱟᱛᱷᱟ᱾ ᱢᱟ ᱫᱟᱫᱟ, ᱢᱤᱫ ᱫᱷᱟᱣ ᱵᱟᱵᱟ ᱢᱮᱛᱟᱭ ᱢᱮ, ᱤᱧ ᱫᱚ ᱵᱟᱹᱲᱤᱡ ᱪᱩᱲᱤ ᱠᱩᱲᱤ ᱜᱤᱫᱽᱨᱟᱹ ᱫᱚᱧ ᱵᱟᱝ ᱠᱟᱱᱟ ᱢᱮᱱᱛᱮ᱾ ᱫᱷᱟᱹᱱᱤ! ᱢᱟ ᱫᱟᱫᱟ, ᱵᱟᱵᱟ ᱟᱢᱟᱜ ᱠᱟᱛᱷᱟ ᱤᱧ ᱢᱮᱛᱟᱢ ᱠᱟᱱᱟ, ᱤᱧ ᱢᱮᱛᱟᱢ ᱠᱟᱹᱱᱟᱹᱧ, ᱤᱧ ᱫᱚ ᱚᱠᱚᱭᱟᱜ ᱠᱟᱛᱷᱟ ᱨᱮᱦᱚᱸ ᱵᱟᱹᱧ ᱩᱠᱤᱞᱟᱹᱛᱤ ᱫᱟᱲᱮᱭᱟᱜᱼᱟ, ᱵᱩᱡᱷᱟᱹᱣ ᱠᱮᱜᱼᱟᱢ? ᱵᱟᱵᱟ, ᱢᱮᱛᱟᱭ ᱢᱮ, ᱤᱧ ᱫᱚ ᱵᱟᱹᱲᱤᱡ ᱪᱩᱲᱤ ᱠᱩᱲᱤ ᱜᱤᱫᱽᱨᱟᱹ ᱫᱚᱧ ᱵᱟᱝ ᱠᱟᱱᱟ ᱢᱮᱱᱛᱮ᱾ ᱢᱟ ᱫᱟᱫᱟ, ᱵᱟᱵᱟ, ᱢᱮᱛᱟᱭ ᱢᱮ, ᱤᱧ ᱫᱚ ᱵᱟᱹᱲᱤᱡ ᱪᱩᱲᱤ ᱠᱩᱲᱤ ᱜᱤᱫᱽᱨᱟᱹ ᱫᱚᱧ ᱵᱟᱝ ᱠᱟᱱᱟ ᱢᱮᱱᱛᱮ᱾ ᱤᱧ ᱢᱮᱛᱟᱢ ᱠᱟᱱᱟ᱾